ᱡᱚᱦᱟᱨ ᱜᱮ ᱥᱟᱱᱟᱢ ᱠᱚ᱾ ᱛᱮᱦᱮᱧ ᱟᱨ ᱢᱤᱫᱴᱟᱝ ᱱᱟᱣᱟ ᱠᱩᱫᱩᱢ ᱵᱷᱤᱰᱤᱭᱳ ᱟᱛᱮᱧ ᱥᱮᱴᱮᱨ ᱟᱠᱟᱱᱟ᱾ ᱱᱚᱣᱟ ᱫᱚ ᱯᱟᱨᱴ 4 ᱠᱟᱱᱟ᱾ ᱟᱨ ᱱᱚᱣᱟ ᱞᱟᱦᱟ ᱛᱮᱭᱟᱜ ᱯᱮᱭᱟ ᱯᱟᱨᱴ ᱡᱩᱫᱤ ᱵᱟᱝ ᱵᱚᱱ ᱧᱮᱞ ᱟᱠᱟᱫᱟ, ᱮᱱᱠᱷᱟᱱ ᱰᱤᱥᱠᱨᱤᱯᱥᱚᱱ ᱵᱚᱠᱥ ᱨᱮ ᱵᱷᱤᱰᱤᱭᱳ ᱨᱮᱱᱟᱜ ᱞᱤᱝᱠ ᱢᱮᱱᱟᱜᱼᱟ, ᱚᱸᱰᱮ ᱠᱷᱚᱱ ᱵᱚᱱ ᱧᱮᱞ ᱫᱟᱲᱮᱭᱟᱜᱼᱟ᱾ ᱛᱚᱵᱮ ᱵᱮᱥᱤ ᱵᱟᱝ ᱵᱤᱞᱚᱢ ᱠᱟᱛᱮ ᱛᱮᱦᱮᱧᱟᱜ ᱵᱷᱤᱰᱤᱭᱳ ᱵᱚᱱ ᱮᱛᱚᱦᱚᱵ ᱞᱮᱜᱮ᱾ 1 ᱱᱚᱢᱵᱚᱨ ᱠᱩᱫᱩᱢ, ᱢᱤᱢᱤᱫᱴᱤᱡ ᱛᱮ ᱡᱚᱜᱼᱟ ᱟᱨ ᱢᱤᱫ ᱫᱷᱟᱣ ᱛᱮ ᱵᱤᱞᱤᱜᱼᱟ᱾ ᱱᱚᱣᱟ ᱠᱩᱫᱩᱢ ᱨᱮᱱᱟᱜ ᱞᱟᱹᱱᱟᱹᱭ ᱫᱚ ᱴᱩᱠᱩᱡ᱾ 2 ᱱᱚᱢᱵᱚᱨ ᱠᱩᱫᱩᱢ, ᱚᱨᱩᱱᱟ ᱵᱤᱨ ᱢᱟ ᱛᱟᱞᱟᱨᱮ ᱵᱟᱭᱟᱨ ᱠᱟᱰᱟᱭ ᱟᱹᱛᱤᱧᱟ, ᱦᱚᱭ ᱵᱟᱹᱨᱰᱩ ᱵᱤᱯᱚᱫ ᱨᱮᱫᱚᱭ ᱵᱩᱨᱩᱢ ᱛᱷᱤᱨᱚᱜᱼᱟ᱾ ᱱᱚᱣᱟ ᱠᱩᱫᱩᱢ ᱨᱮᱱᱟᱜ ᱞᱟᱹᱱᱟᱹᱭ ᱵᱚᱦᱚᱜ ᱨᱤᱱ ᱥᱤ᱾ 3 ᱱᱚᱢᱵᱚᱨ ᱠᱩᱫᱩᱢ, ᱢᱚᱬᱮ ᱵᱚᱭᱦᱟ ᱛᱮ ᱯᱟᱨᱚᱢ ᱠᱟᱹᱧ ᱯᱮ, ᱚᱱᱛᱮ ᱫᱚ ᱤᱧ ᱛᱮᱜᱤᱧ ᱪᱟᱞᱟᱜᱼᱟ᱾ ᱱᱚᱣᱟ ᱠᱩᱫᱩᱢ ᱨᱮᱱᱟᱜ ᱞᱟᱹᱱᱟᱹᱭ ᱫᱟᱠᱟ ᱡᱚᱢ᱾ 4 ᱱᱚᱢᱵᱚᱨ ᱠᱩᱫᱩᱢ, ᱵᱟᱝ ᱫᱚᱧ ᱞᱟᱹᱭ ᱵᱟᱝ ᱫᱚ ᱵᱟᱝ, ᱢᱚᱪᱟ ᱫᱚᱭ ᱟᱹᱵᱩᱠᱚᱜᱼᱟ, ᱯᱮᱸᱫᱟ ᱫᱚ ᱵᱟᱝ᱾ ᱱᱚᱣᱟ ᱠᱩᱫᱩᱢ ᱨᱮᱱᱟᱜ ᱞᱟᱹᱱᱟᱹᱭ ᱴᱩᱠᱩᱡ᱾ 5 ᱱᱚᱢᱵᱚᱨ ᱠᱩᱫᱩᱢ, ᱟᱞᱮ ᱵᱟᱲᱜᱮ ᱨᱮ ᱢᱤᱫ ᱧᱤᱫᱟᱹ ᱛᱮ ᱛᱟᱞᱮ ᱫᱟᱨᱮᱭᱮᱱ᱾ ᱱᱚᱣᱟ ᱠᱩᱫᱩᱢ ᱨᱮᱱᱟᱜ ᱞᱟᱹᱱᱟᱹᱭ ᱩᱫ᱾ 6 ᱱᱚᱢᱵᱚᱨ ᱠᱩᱫᱩᱢ, ᱢᱟᱹᱡᱷᱤ ᱠᱚᱨᱮᱱ ᱯᱟᱨᱣᱟ ᱢᱤᱫ ᱥᱮᱫ ᱜᱮᱠᱚ ᱠᱚᱭᱚᱜ ᱠᱟᱜᱼᱟ᱾ ᱱᱚᱣᱟ ᱠᱩᱫᱩᱢ ᱨᱮᱱᱟᱜ ᱞᱟᱹᱱᱟᱹᱭ ᱠᱷᱟᱯᱨᱟ ᱴᱩᱴᱤ᱾ 7 ᱱᱚᱢᱵᱚᱨ ᱠᱩᱫᱩᱢ, ᱵᱟᱡᱟᱨ ᱠᱷᱚᱱ ᱵᱚᱱ ᱟᱹᱜᱩᱭᱟ ᱡᱚᱢ ᱵᱟᱠᱷᱨᱟ ᱛᱮ, ᱟᱹᱣᱨᱤ ᱡᱚᱢ ᱨᱮᱜᱮ ᱵᱚᱱ ᱪᱟᱯᱟᱫ ᱜᱤᱰᱤ ᱠᱟᱜᱼᱟ᱾ ᱱᱚᱣᱟ ᱠᱩᱫᱩᱢ ᱨᱮᱱᱟᱜ ᱞᱟᱹᱱᱟᱹᱭ ᱛᱮᱡᱽ ᱯᱟᱛᱟ᱾ 8 ᱱᱚᱢᱵᱚᱨ ᱠᱩᱫᱩᱢ, ᱥᱮᱨᱢᱟ ᱨᱮ ᱵᱮᱫ ᱴᱩᱠᱩᱡ᱾ ᱱᱚᱣᱟ ᱠᱩᱫᱩᱢ ᱨᱮᱱᱟᱜ ᱞᱟᱹᱱᱟᱹᱭ ᱛᱤᱨᱤᱞ ᱵᱤᱞᱤ᱾ 9 ᱱᱚᱢᱵᱚᱨ ᱠᱩᱫᱩᱢ, ᱨᱟᱱᱤ ᱠᱚᱣᱟᱜ ᱵᱟᱦᱟ ᱫᱚ ᱵᱤᱱ ᱵᱷᱤᱴᱩᱣᱟᱹᱜ ᱛᱮ ᱵᱟᱦᱟᱜᱼᱟ᱾ ᱱᱚᱣᱟ ᱠᱩᱫᱩᱢ ᱨᱮᱱᱟᱜ ᱞᱟᱹᱱᱟᱹᱭ ᱥᱤᱸᱫᱩᱨ᱾ 10 ᱱᱚᱢᱵᱚᱨ ᱠᱩᱫᱩᱢ, ᱢᱚᱡᱽ ᱧᱮᱞ ᱛᱤᱧ ᱦᱟᱛᱟᱣ ᱞᱮᱫ, ᱠᱩᱰᱟᱹᱢ ᱨᱤᱧ ᱟᱠᱟ ᱠᱮᱫ᱾ ᱱᱚᱣᱟ ᱠᱩᱫᱩᱢ ᱨᱮᱱᱟᱜ ᱞᱟᱹᱱᱟᱹᱭ ᱯᱟᱜᱽᱨᱟ᱾ 11 ᱱᱚᱢᱵᱚᱨ ᱠᱩᱫᱩᱢ, ᱯᱮᱭᱟ ᱵᱚᱦᱚᱜ ᱢᱤᱫᱴᱟᱹᱝ ᱢᱚᱪᱟ, ᱫᱤᱯᱤᱞ ᱠᱟᱜᱼᱟᱭ ᱦᱮᱸᱫᱮ ᱵᱚᱡᱷᱟ, ᱡᱚᱢᱟᱭ ᱥᱟᱱᱟᱢ ᱨᱟᱴᱟᱯᱟᱴᱟ᱾ ᱱᱚᱣᱟ ᱠᱩᱫᱩᱢ ᱨᱮᱱᱟᱜ ᱞᱟᱹᱱᱟᱹᱭ ᱫᱚ ᱪᱩᱞᱦᱟᱹ᱾ 12 ᱱᱚᱢᱵᱚᱨ ᱠᱩᱫᱩᱢ, ᱜᱟᱰᱟ ᱜᱟᱰᱟ ᱛᱮ ᱞᱟᱹᱵ ᱞᱟᱹᱵ᱾ ᱱᱚᱣᱟ ᱠᱩᱫᱩᱢ ᱨᱮᱱᱟᱜ ᱞᱟᱹᱱᱟᱹᱭ ᱫᱚ ᱦᱟᱹᱠᱩ ᱡᱟᱞᱟᱢ᱾ 13 ᱱᱚᱢᱵᱚᱨ ᱠᱩᱫᱩᱢ, ᱨᱟᱹᱜᱤ ᱜᱟᱹᱭ ᱟᱹᱪᱩᱨᱤᱧ ᱪᱟᱞᱟᱣ ᱞᱮᱱᱟ, ᱵᱩᱲᱦᱤ ᱜᱟᱹᱭ ᱮ ᱨᱚᱜ ᱠᱤᱫᱤᱧᱟ᱾ ᱱᱚᱣᱟ ᱠᱩᱫᱩᱢ ᱨᱮᱱᱟᱜ ᱞᱟᱹᱱᱟᱹᱭ ᱡᱟᱹᱱᱩᱢ᱾ 14 ᱱᱚᱢᱵᱚᱨ ᱠᱩᱫᱩᱢ, ᱫᱷᱟᱨᱮ ᱫᱷᱟᱨᱮ ᱛᱮ ᱡᱚᱵᱽᱨᱟ, ᱛᱟᱞᱟ ᱨᱮᱫᱚ ᱢᱚᱜᱽᱨᱟ᱾ ᱱᱚᱣᱟ ᱠᱩᱫᱩᱢ ᱨᱮᱱᱟᱜ ᱞᱟᱹᱱᱟᱹᱭ ᱢᱟᱛᱠᱚᱢ᱾ 15 ᱱᱚᱢᱵᱚᱨ ᱠᱩᱫᱩᱢ, ᱢᱤᱫᱴᱟᱹᱝ ᱵᱩᱲᱦᱤ ᱥᱮᱛᱟᱜ ᱨᱮᱠᱚ ᱩᱢᱮᱭᱟ᱾ ᱱᱚᱣᱟ ᱠᱩᱫᱩᱢ ᱨᱮᱱᱟᱜ ᱞᱟᱹᱱᱟᱹᱭ ᱪᱩᱞᱦᱟᱹ᱾ 16 ᱱᱚᱢᱵᱚᱨ ᱠᱩᱫᱩᱢ, ᱪᱟᱥ ᱫᱚᱠᱚ ᱪᱟᱥᱟ, ᱤᱛᱟᱹ ᱫᱚ ᱵᱟᱝ ᱠᱚ ᱫᱚᱦᱚᱭᱟ᱾ ᱱᱚᱣᱟ ᱠᱩᱫᱩᱢ ᱨᱮᱱᱟᱜ ᱞᱟᱹᱱᱟᱹᱭ ᱥᱟᱹᱣᱲᱤ᱾ 17 ᱱᱚᱢᱵᱚᱨ ᱠᱩᱫᱩᱢ, ᱜᱟᱰᱟ ᱜᱟᱰᱟ ᱛᱮ ᱵᱟᱹᱴᱤ ᱦᱟᱹᱨᱩᱵ᱾ ᱱᱚᱣᱟ ᱠᱩᱫᱩᱢ ᱨᱮᱱᱟᱜ ᱞᱟᱹᱱᱟᱹᱭ ᱦᱚᱨᱚ᱾ 18 ᱱᱚᱢᱵᱚᱨ ᱠᱩᱫᱩᱢ, ᱮᱥᱮᱞ ᱠᱩᱲᱤ ᱦᱮᱸᱫᱮ ᱴᱩᱠᱩᱡ ᱮ ᱫᱤᱯᱤᱞ ᱟᱠᱟᱫᱟ᱾ ᱱᱚᱣᱟ ᱠᱩᱫᱩᱢ ᱨᱮᱱᱟᱜ ᱞᱟᱹᱱᱟᱹᱭ ᱥᱚᱥᱚ ᱡᱚ᱾ 19 ᱱᱚᱢᱵᱚᱨ ᱠᱩᱫᱩᱢ, ᱜᱟᱰᱟ ᱜᱟᱰᱟ ᱛᱮ ᱠᱷᱟᱱᱛᱟ ᱛᱟᱥᱮ᱾ ᱱᱚᱣᱟ ᱠᱩᱫᱩᱢ ᱨᱮᱱᱟᱜ ᱞᱟᱹᱱᱟᱹᱭ ᱥᱮᱭᱟᱞᱚᱢ᱾ 20 ᱱᱚᱢᱵᱚᱨ ᱥᱮ ᱛᱮᱦᱮᱧᱟᱜ ᱢᱩᱪᱟᱹᱫ ᱠᱩᱫᱩᱢ, ᱪᱩᱯᱤ ᱨᱮ ᱜᱮᱨ ᱞᱮᱠᱷᱟᱱ ᱟᱨᱟᱜ ᱜᱮ ᱵᱮᱸᱜᱮᱫ ᱟᱭ᱾ ᱱᱚᱣᱟ ᱠᱩᱫᱩᱢ ᱨᱮᱱᱟᱜ ᱞᱟᱹᱱᱟᱹᱭ ᱯᱩᱸᱜᱤ᱾ ᱢᱟ ᱛᱟᱦᱞᱮ ᱱᱚᱣᱟ ᱠᱩᱫᱩᱢ ᱵᱚᱱ ᱠᱩᱥᱤᱭᱟᱜ ᱠᱷᱟᱱ ᱞᱟᱭᱤᱠ, ᱥᱟᱵᱥᱠᱨᱟᱭᱤᱵ ᱟᱨ ᱜᱟᱛᱮ ᱠᱚᱴᱷᱮᱱ ᱥᱮᱭᱟᱨ ᱫᱚ ᱟᱞᱚᱵᱚᱱ ᱦᱤᱲᱤᱧ ᱢᱟ᱾ ᱢᱟ ᱛᱚᱵᱮ ᱛᱮᱦᱮᱧᱟᱜ ᱵᱷᱤᱰᱤᱭᱳ ᱫᱚ ᱱᱤᱱᱟᱹᱜ ᱜᱮ᱾ ᱥᱟᱱᱟᱢ ᱠᱚ ᱡᱚᱦᱟᱨ᱾